ᱴᱨᱮᱱ ᱪᱟᱞᱟᱣᱮᱱᱟ᱾ ᱦᱮᱞᱳ ᱥᱟᱱᱟᱢ ᱜᱟᱛᱮ ᱵᱚᱭᱦᱟ ᱠᱚᱜᱮ, ᱟᱨ ᱱᱚᱜᱼᱚᱭ ᱱᱤᱛᱚᱜ ᱪᱟᱞᱟᱣ ᱦᱩᱭᱩᱜ ᱠᱟᱱᱟ᱾ ᱚᱠᱟ ᱛᱮᱞᱮ ᱪᱟᱞᱟᱜ ᱠᱟᱱᱟ, ᱚᱱᱟ ᱫᱚ ᱚᱸᱰᱮ ᱪᱟᱞᱟᱣ ᱠᱟᱛᱮ ᱜᱤᱧ ᱞᱟᱹᱭ ᱟᱵᱚᱱ ᱠᱟᱱᱟ ᱦᱟᱸᱜ᱾ ᱫᱚᱢᱮ ᱜᱟᱹᱰᱤ ᱜᱷᱚᱲᱟ ᱥᱟᱰᱮ ᱠᱟᱱᱟ, ᱵᱟᱝ ᱟᱸᱡᱚᱢᱚᱜ ᱠᱟᱱᱟ ᱪᱮᱫ ᱦᱚᱸ᱾ ᱛᱚ ᱱᱚᱜᱼᱚᱭ ᱛᱟᱨᱟᱝ ᱤᱧ ᱫᱤᱫᱤ, ᱤᱧ, ᱱᱚᱰᱮ ᱯᱟᱯᱟᱱ ᱢᱮᱱᱟᱭᱟ, ᱦᱚᱯᱚᱱᱤᱡ ᱢᱮᱱᱟᱭᱟ, ᱤᱧ ᱡᱟᱶᱟᱭ ᱢᱮᱱᱟᱭᱟ, ᱴᱳᱴᱳ ᱵᱟᱞᱟ ᱢᱮᱱᱟᱭᱟ᱾ ᱛᱚ ᱱᱚᱜᱼᱚᱭ ᱱᱤᱛᱚᱜ ᱞᱮ ᱪᱟᱞᱟᱜ ᱠᱟᱱᱟ, ᱚᱸᱰᱮ ᱞᱮ ᱥᱮᱴᱮᱨ ᱞᱮᱱ ᱜᱮ, ᱛᱟᱨᱯᱚᱨᱮᱧ ᱨᱚᱯᱚᱲᱚᱜ ᱠᱟᱱᱟ᱾ ᱟᱨ ᱱᱚᱜᱼᱚᱭ ᱛᱟᱨᱟᱝ ᱵᱨᱤᱡᱽ, ᱜᱚᱝᱜᱟ ᱵᱨᱤᱡᱽ, ᱟᱨ ᱱᱟᱣᱟ ᱨᱟᱥᱛᱟ ᱢᱤᱫᱴᱟᱝ ᱠᱚ ᱛᱮᱭᱟᱨᱮᱜᱼᱟ᱾ ᱤᱥ, ᱜᱷᱩᱢᱟᱪᱪᱷᱤᱥ ᱱᱟᱠᱤ? ᱴᱨᱮᱱ ᱞᱮ ᱫᱮᱡᱚᱜ ᱞᱟᱹᱜᱤᱫ ᱱᱚᱜᱼᱚᱭ ᱱᱤᱛᱚᱜ᱾ ᱟᱨ ᱱᱚᱜᱼᱚᱭ ᱱᱤᱛᱚᱜ ᱴᱨᱮᱱ ᱞᱮ ᱫᱮᱡ ᱟᱠᱟᱱᱟ, ᱱᱩᱠᱤᱱ ᱛᱟᱨᱟᱝ ᱡᱚᱛᱚ ᱦᱚᱲ ᱢᱤᱫ ᱥᱟᱶᱛᱮ᱾ ᱱᱚᱜᱼᱚᱭ ᱛᱚ ᱴᱨᱮᱱ ᱞᱮ ᱫᱮᱡ ᱟᱠᱟᱱᱟ, ᱛᱚ ᱞᱳᱠᱟᱞ ᱴᱨᱮᱱ ᱨᱮ᱾ ᱛᱚ ᱪᱚᱞᱚ, ᱚᱠᱟ ᱨᱮᱞᱮ ᱟᱬᱜᱚᱱ ᱠᱟᱱᱟ ᱚᱸᱰᱮᱧ ᱵᱟᱲᱟᱭ ᱦᱚᱪᱚ ᱵᱚᱱᱟ, ᱟᱬᱜᱚ ᱠᱟᱛᱮᱧ ᱞᱟᱹᱭ ᱟᱵᱚᱱ ᱠᱟᱱᱟ᱾ ᱦᱮᱞᱳ ᱯᱷᱨᱮᱱᱰᱥ, ᱟᱨ ᱱᱚᱜᱼᱚᱭ ᱱᱤᱛᱚᱜ ᱢᱮᱢᱟᱨᱤ ᱞᱮ ᱛᱤᱭᱳᱜ ᱟᱠᱟᱫᱼᱟ᱾ ᱱᱤᱛᱚᱜ ᱦᱚᱸ ᱵᱚᱨᱫᱷᱚᱢᱟᱱ ᱟᱹᱣᱨᱤᱭᱟ᱾ ᱱᱤᱛᱚᱜ ᱢᱮᱢᱟᱨᱤ ᱨᱮ ᱢᱮᱱᱟᱜ ᱞᱮᱭᱟ᱾ ᱦᱮᱸ, ᱦᱮᱸ, ᱮᱭ ᱛᱚ ᱢᱮᱢᱟᱨᱤ, ᱢᱮᱢᱟᱨᱤ ᱨᱮ᱾ ᱱᱚᱜᱼᱚᱭ ᱛᱟᱨᱟᱝ ᱢᱮᱢᱟᱨᱤ ᱥᱴᱮᱥᱚᱱ᱾ বাবান ঘুম পাচ্ছে নাকি তোর? ᱱᱚᱜᱼᱚᱭ ᱱᱤᱛᱚᱜ ᱪᱟᱞᱟᱜ ᱠᱟᱱᱟᱞᱮ᱾ ᱱᱚᱜᱼᱚᱭ ᱱᱤᱛᱚᱜ ᱫᱮᱡ ᱟᱠᱟᱱᱟᱞᱮ ᱴᱨᱮᱱ ᱨᱮ᱾ ᱟᱢ ᱫᱚ? ᱟᱢ ᱦᱚᱸ ᱦᱤᱡᱩᱜ ᱢᱮ ᱞᱚᱜᱚᱱ᱾ ᱟᱨ ᱱᱚᱜᱼᱚᱭ ᱱᱤᱛᱚᱜ ᱵᱚᱨᱫᱷᱚᱢᱟᱱ ᱞᱮ ᱫᱩᱲᱩᱵ ᱟᱠᱟᱱᱟ ᱤᱧ ᱛᱮᱧᱟᱝ ᱟᱜ ᱚᱯᱮᱠᱠᱷᱟ ᱨᱮ, ᱢᱟᱱᱮ ᱤᱧ ᱫᱤᱫᱤ᱾ ᱟᱨ ᱱᱚᱜᱼᱚᱭ ᱱᱤᱛᱚᱜ ᱵᱚᱨᱫᱷᱚᱢᱟᱱ ᱞᱮ ᱫᱩᱲᱩᱵ ᱟᱠᱟᱱᱟ ᱟᱨ ᱤᱧ ᱛᱮᱧᱟᱝ ᱟᱜ ᱚᱯᱮᱠᱠᱷᱟ ᱨᱮ᱾ ᱟᱹᱞᱤᱧ ᱫᱚ ᱤᱧ ᱫᱤᱫᱤ ᱛᱟᱠᱚ ᱟᱹᱜᱩ ᱦᱚᱴᱚ ᱞᱤᱧ ᱦᱮᱡ ᱞᱮᱱᱟ ᱵᱚᱨᱫᱷᱚᱢᱟᱱ ᱫᱷᱟᱹᱨᱤᱡ᱾ ᱛᱚ ᱟᱹᱞᱤᱧᱟᱜ ᱴᱨᱮᱱ ᱱᱤᱛᱚᱜ ᱦᱚᱸ ᱫᱮᱨᱤ ᱜᱮᱭᱟ᱾ ᱟᱨ ᱤᱧ ᱛᱮᱧᱟᱝ ᱠᱟᱹᱢᱤ ᱠᱷᱚᱱᱮ ᱦᱤᱡᱩᱜ ᱠᱟᱱᱟ, ᱱᱚᱰᱮ ᱞᱮ ᱧᱟᱯᱟᱢᱟ᱾ ᱤᱧ ᱛᱮᱧᱟᱝ ᱮ ᱦᱮᱡ ᱞᱮᱱᱠᱷᱟᱱ ᱜᱮ ᱱᱩᱠᱩ ᱟᱵᱟᱨ ᱫᱷᱚᱱᱮᱠᱷᱟᱞᱤ ᱠᱚ ᱪᱟᱞᱟᱜᱼᱟ, ᱟᱹᱞᱤᱧ ᱦᱚᱸ ᱠᱚᱞᱞᱟᱱᱤ ᱞᱤᱧ ᱨᱩᱣᱟᱹᱲᱟ᱾ ᱛᱚ ᱱᱚᱜᱼᱚ ᱱᱚᱝᱠᱟ ᱞᱮ ᱫᱩᱲᱩᱵ ᱟᱠᱟᱱᱟ ᱩᱱᱤᱭᱟᱜ ᱚᱯᱮᱠᱠᱷᱟ ᱨᱮ, ᱩᱱᱤ ᱦᱮᱡ ᱞᱮᱱᱠᱷᱟᱱ ᱜᱮ ᱡᱟ ᱦᱟᱱᱛᱮ ᱱᱟᱛᱮ ᱞᱮ ᱯᱟᱥᱱᱟᱜᱼᱟ᱾ ᱛᱚ ᱱᱚᱜᱼᱚ ᱱᱤᱛᱚᱜ ᱵᱚᱨᱫᱷᱚᱢᱟᱱ ᱞᱮ ᱫᱩᱲᱩᱵ ᱟᱠᱟᱱᱟ᱾ কি বলে? কি? কে আসছে রে, তোর বাবা নাকি? বাবা আসছে? ᱢᱟ, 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 ᱪᱟᱞᱟᱜ ᱯᱮ, ᱪᱟᱞᱟᱜ ᱯᱮ᱾ ᱟᱨ ᱱᱚᱜᱼᱚᱭ ᱱᱤᱛᱚᱜ ᱚᱲᱟᱜ ᱞᱤᱧ ᱨᱩᱣᱟᱹᱲ ᱠᱟᱱᱟ᱾ ᱚᱱᱮ ᱛᱟᱨᱟᱝ ᱟᱹᱞᱤᱧᱟᱜ ᱴᱨᱮᱱ ᱪᱟᱞᱟᱣᱮᱱᱟ᱾ ᱟᱨ ᱱᱚᱜᱼᱚᱭ ᱱᱤᱛᱚᱜ ᱢᱚᱜᱽᱨᱟ ᱨᱮᱞᱤᱧ ᱟᱬᱜᱚ ᱟᱠᱟᱱᱟ᱾ ᱱᱤᱛᱚᱜ ᱚᱲᱟᱜ ᱞᱤᱧ ᱨᱩᱣᱟᱹᱲᱟ᱾ ᱛᱚ ᱚᱲᱟᱜ ᱨᱩᱣᱟᱹᱲ ᱠᱟᱛᱮᱫ ᱟᱨ ᱪᱮᱫ, ᱡᱚᱢᱟᱞᱤᱧ, ᱡᱟᱹᱯᱤᱫᱟᱞᱤᱧ᱾ ᱴᱷᱤᱠ ᱜᱮᱭᱟ, ᱛᱟᱦᱞᱮ ᱱᱚᱣᱟ ᱵᱞᱚᱜ ᱱᱚᱰᱮ ᱜᱤᱧ ᱢᱩᱪᱟᱹᱫᱮᱜᱼᱟ᱾ ᱛᱚ ᱟᱹᱰᱤ ᱫᱤᱱ ᱯᱚᱨ ᱢᱚᱜᱽᱨᱟ ᱥᱴᱮᱥᱚᱱ ᱦᱮᱡ ᱦᱩᱭᱱᱟ᱾ ᱛᱚ ᱱᱚᱜᱼᱚᱭ ᱛᱟᱨᱟᱝ ᱛᱤᱱᱟᱹᱜ ᱯᱷᱟᱸᱠᱟ ᱜᱮᱭᱟ, ᱧᱮᱞ ᱫᱟᱲᱮᱭᱟᱜ ᱠᱟᱱ ᱜᱮᱭᱟ ᱵᱚᱱ, ᱟᱹᱰᱤ ᱜᱟᱱ ᱟᱹᱭᱩᱵ ᱟᱠᱟᱱᱟ᱾ ᱛᱚ ᱢᱟ ᱮᱱᱠᱷᱟᱱ ᱡᱷᱚᱛᱚ ᱜᱮ ᱵᱷᱟᱹᱜᱤ ᱵᱚᱱ ᱛᱟᱦᱮᱱ ᱢᱟ᱾ ᱡᱚᱦᱟᱨ᱾